ᱥᱟᱹᱜᱩᱱ ᱡᱚᱦᱟᱨ ᱦᱳ ᱥᱟᱱᱛᱟᱲᱤ ᱱᱤᱭᱩᱡᱽ ᱨᱮ᱾ ᱪᱟᱞᱟᱣᱮᱱ 30/10 ᱧᱩᱦᱩᱡ ᱢᱟᱦᱟ ᱦᱤᱞᱳᱜ ᱢᱟᱹᱱ ᱥᱩᱨᱡᱚ ᱥᱤᱝ ᱵᱮᱥᱨᱟ ᱜᱚᱢᱠᱮ ᱛᱤᱠᱤᱱ ᱡᱷᱟᱲᱠᱷᱚᱸᱰ ᱨᱚᱛᱱᱚ ᱛᱮᱠᱚ ᱯᱩᱨᱚᱥᱠᱨᱤᱛᱚ ᱠᱮᱫ ᱠᱤᱱᱟ ᱟᱨ ᱵᱟᱝᱢᱟ ᱡᱷᱟᱲᱠᱷᱚᱸᱰ ᱨᱚᱛᱱᱚ ᱠᱚ ᱮᱢ ᱪᱟᱞᱟᱫ ᱠᱤᱱᱟ ᱫᱤᱞᱞᱤ ᱨᱮ᱾ ᱵᱟᱲᱟᱭ ᱜᱮᱭᱟᱵᱚᱱ, ᱥᱩᱨᱡᱚ ᱥᱤᱝ ᱵᱮᱥᱨᱟ ᱜᱚᱢᱠᱮ ᱛᱤᱠᱤᱱ ᱫᱚ ᱡᱷᱟᱲᱠᱷᱚᱸᱰ ᱢᱩᱠᱛᱤ ᱟᱱᱫᱳᱞᱚᱱ ᱨᱤᱱ ᱢᱤᱫ ᱦᱩᱞᱜᱟᱹᱨᱤᱭᱟᱹ ᱠᱤᱱ ᱛᱟᱦᱮᱸ ᱠᱟᱱᱟ ᱟᱨ ᱟᱹᱰᱤᱜᱟᱱ ᱥᱟᱢᱟᱡᱤᱠ ᱠᱟᱹᱢᱤ ᱠᱤᱱ ᱠᱟᱹᱢᱤ ᱟᱠᱟᱫᱟ, ᱡᱟᱦᱟᱸ ᱫᱚ ᱱᱤᱛᱚᱜ ᱢᱤᱫ ᱛᱮᱠᱤᱱ ᱥᱟᱱᱛᱟᱲᱤ ᱤᱭᱩᱱᱤᱵᱷᱟᱨᱥᱤᱴᱤ ᱵᱮᱱᱟᱣ ᱪᱟᱹᱞᱩ ᱟᱠᱟᱱᱟ᱾ ᱦᱤᱡᱩᱜ ᱥᱮᱨᱢᱟ ᱠᱷᱚᱱ ᱜᱮ ᱜᱤᱫᱽᱨᱟᱹ ᱠᱚᱠᱚ ᱯᱟᱲᱦᱟᱣ ᱫᱟᱲᱮᱭᱟᱜᱼᱟ ᱢᱮᱱᱛᱮ ᱦᱚᱸ ᱵᱟᱲᱟᱭ ᱧᱟᱢ ᱟᱠᱟᱱᱟ᱾ ᱛᱚ, ᱱᱚᱣᱟ ᱡᱷᱟᱲᱠᱷᱚᱸᱰ ᱨᱚᱛᱱᱚ ᱠᱤᱱ ᱧᱟᱢ ᱠᱮᱫ ᱠᱷᱟᱹᱛᱤᱨ ᱵᱮᱝᱜᱚᱞ ᱥᱴᱩᱰᱮᱱᱴ ᱤᱭᱩᱱᱤᱭᱚᱱ ᱯᱟᱦᱴᱟ ᱥᱮᱫ ᱠᱷᱚᱱ ᱟᱹᱠᱤᱱ ᱜᱩᱱᱢᱟᱱ ᱥᱟᱨᱦᱟᱣ ᱠᱚ ᱪᱟᱞ ᱟᱠᱟᱫ ᱠᱤᱱᱟ᱾ ᱫᱮᱞᱟ ᱵᱚᱱ ᱛᱚᱵᱮ ᱚᱱᱟ ᱨᱮᱱᱟᱜ ᱡᱷᱚᱞᱚᱠ ᱢᱤᱫ ᱫᱷᱟᱣ ᱵᱚ ᱧᱮᱞ ᱞᱮᱜᱮ᱾ ᱟᱹᱞᱤᱧᱟᱜ ᱧᱩᱛᱩᱢ ᱨᱚᱵᱤᱱ ᱢᱟᱨᱰᱤ᱾ ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱯᱟᱥᱴᱟ ᱥᱮᱱ ᱠᱷᱚᱱ ᱟᱹᱞᱤᱧ ᱪᱮᱭᱟᱨᱢᱮᱱ ᱞᱤᱧ ᱢᱮᱱᱮᱫᱼᱟ᱾ ᱟᱨ ᱛᱤᱦᱤᱧ ᱡᱷᱟᱲᱠᱷᱚᱸᱰ ᱫᱤᱥᱚᱢ ᱡᱤᱛᱠᱟᱹᱨᱤᱭᱟᱹ ᱥᱩᱨᱡᱚ ᱥᱤᱝ ᱵᱮᱥᱨᱟ ᱵᱚᱱ ᱥᱟᱨᱦᱟᱣᱮ ᱠᱟᱱᱟ ᱱᱚᱣᱟ ᱤᱭᱩᱱᱤᱭᱚᱱ ᱠᱷᱚᱱ᱾ ᱛᱤᱦᱤᱧ ᱩᱱᱤ ᱟᱡᱥᱩ ᱨᱮᱱ ᱯᱷᱟᱣᱩᱱᱰᱟᱨ ᱮ ᱛᱟᱦᱮᱸ ᱠᱟᱱᱟ᱾ ᱩᱱᱤ ᱛᱤᱦᱤᱧ ᱡᱷᱟᱲᱠᱷᱚᱸᱰ ᱨᱮᱱ ᱡᱚᱱᱚᱢ ᱫᱟᱛᱟᱭ ᱦᱩᱭᱮᱱ ᱛᱟᱵᱚᱱᱟ᱾ ᱛᱤᱦᱤᱧ ᱚᱱᱟᱜᱮ ᱪᱟᱞ ᱠᱟᱛᱮ ᱛᱤᱦᱤᱧ ᱵᱚᱱ ᱵᱟᱲᱟᱭ ᱦᱚᱪᱚᱭᱮ ᱠᱟᱱᱟ, ᱡᱟᱦᱟᱸ ᱫᱚ ᱡᱷᱟᱲᱠᱷᱚᱸᱰ ᱫᱤᱥᱚᱢ ᱨᱮᱱ ᱢᱟᱨᱟᱝ ᱜᱚᱢᱠᱮ ᱞᱮᱠᱟᱛᱮ ᱨᱮᱱ ᱱᱤᱛ, ᱡᱟᱦᱟᱸ ᱫᱚ ᱛᱤᱦᱤᱧ 31 ᱛᱟᱹᱨᱤᱠᱷ ᱠᱟᱱᱟ, ᱦᱚᱞᱟ ᱫᱤᱱ ᱨᱮ 30 ᱛᱟᱹᱨᱤᱠᱷ ᱨᱮ ᱡᱷᱟᱲᱠᱷᱚᱸᱰ ᱯᱚᱱᱚᱛ ᱨᱮᱱ ᱡᱟᱦᱟᱸ ᱫᱚ ᱩᱱᱤ ᱢᱟᱨᱟᱝ ᱥᱤᱨᱯᱟᱹ ᱞᱮᱠᱟᱛᱮ ᱡᱷᱟᱲᱠᱷᱚᱸᱰ ᱨᱚᱛᱱᱚᱭ ᱧᱟᱢ ᱠᱮᱫᱟ, ᱢᱟᱱᱚᱛᱟᱱ ᱥᱩᱨᱡᱚ ᱥᱤᱝ ᱵᱮᱥᱨᱟ, ᱟᱡᱥᱩ ᱨᱮᱱ ᱛᱤᱦᱤᱧ ᱯᱨᱚᱛᱤᱥᱴᱷᱟᱛᱟ᱾ ᱛᱤᱦᱤᱧ ᱱᱚᱰᱮ ᱵᱟᱝᱜᱟᱞ ᱤᱭᱩᱱᱤᱭᱚᱱ ᱥᱮᱱ ᱠᱷᱚᱱ ᱟᱵᱚ ᱥᱟᱱᱟᱢ ᱦᱚᱲᱛᱮ ᱤᱭᱩᱱᱤᱭᱚᱱ ᱠᱚᱢᱤᱴᱤ ᱥᱮ ᱡᱚᱛᱚ ᱯᱟᱹᱴᱷᱩᱣᱟᱹ ᱠᱩᱲᱤ ᱠᱚᱲᱟ ᱛᱮᱵᱚᱱ ᱥᱟᱨᱦᱟᱣᱮ ᱠᱟᱱᱟ᱾ ᱟᱨ ᱚᱱᱟ ᱪᱟᱞ ᱛᱷᱩᱢ ᱫᱟᱲᱮ ᱟᱨᱦᱚᱸ ᱡᱟᱛᱮ ᱩᱱᱤ ᱢᱚᱡᱽ ᱛᱮ ᱥᱟᱨ ᱥᱟᱹᱜᱩᱱ ᱠᱟᱹᱢᱤ ᱦᱚᱨᱟᱭ ᱰᱟᱦᱟᱨᱮ ᱩᱫᱩᱜ ᱞᱟᱹᱜᱤᱫ ᱟᱵᱚ ᱱᱚᱰᱮ ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱯᱟᱥᱴᱟ ᱥᱮᱱ ᱠᱷᱚᱱ ᱥᱟᱭ ᱥᱟᱭ ᱥᱟᱨᱦᱟᱣ ᱵᱚᱱ ᱪᱟᱞᱟᱭ ᱠᱟᱱᱟ᱾ ᱫᱚᱥᱟᱨ ᱱᱤᱭᱩᱡᱽ ᱞᱮᱠᱟᱛᱮ ᱛᱟᱦᱮᱸ ᱠᱟᱱᱟ ᱟᱱᱫᱚᱯᱩᱨ ᱥᱚᱵ ᱰᱤᱵᱷᱤᱡᱚᱱ ᱡᱩᱜᱚᱲ ᱠᱤᱥᱳᱨᱯᱩᱨ ᱟᱹᱛᱩ ᱨᱮᱱᱟᱜ ᱢᱤᱫ ᱠᱷᱚᱵᱚᱨ, ᱡᱟᱦᱟᱸ ᱫᱚ ᱯᱨᱤᱱᱴ ᱢᱤᱰᱤᱭᱟ ᱨᱮ ᱦᱚᱭᱪᱚᱭᱮ ᱥᱨᱤᱥᱴᱤ ᱞᱮᱫ᱾ ᱠᱷᱚᱵᱚᱨ ᱱᱚᱣᱟ ᱫᱚ ᱡᱩᱜᱚᱲ ᱠᱤᱥᱳᱨᱯᱩᱨ ᱨᱤᱱ ᱜᱩᱱᱟᱨᱟᱢ ᱢᱩᱨᱢᱩ ᱨᱤᱱ ᱢᱤᱫ ᱜᱤᱫᱽᱨᱟᱹᱭ ᱡᱟᱱᱟᱢ ᱞᱮᱱᱟ, ᱡᱟᱦᱟᱸ ᱫᱚ ᱴᱚᱞᱟ ᱨᱮᱜᱮ ᱜᱤᱫᱽᱨᱟᱹᱭ ᱡᱟᱱᱟᱢ ᱞᱮᱱᱟ᱾ ᱚᱱᱮ ᱛᱟᱭᱚᱢ ᱢᱮᱰᱤᱠᱮᱞ ᱠᱚ ᱤᱫᱤ ᱞᱮᱫᱮᱭᱟ, ᱢᱮᱱᱠᱷᱟᱱ ᱠᱩᱞᱦᱤ ᱠᱚᱨᱮ ᱦᱚᱸ ᱢᱟᱭᱟᱢ ᱠᱚ ᱢᱟᱱ ᱡᱚᱨᱚ ᱞᱮᱱᱟ᱾ ᱚᱱᱟ ᱤᱫᱤ ᱠᱟᱛᱮᱫ ᱜᱮ ᱴᱚᱞᱟ ᱨᱤᱱ ᱦᱚᱲ ᱫᱚ ᱵᱚᱸᱜᱟ ᱫᱷᱟᱨ ᱞᱮᱠᱟ ᱛᱮᱠᱚ ᱠᱚᱭ ᱠᱟᱱ ᱛᱟᱦᱮᱸᱫ, ᱢᱮᱱᱠᱷᱟᱱ ᱜᱩᱱᱟᱨᱟᱢ ᱢᱩᱨᱢᱩ ᱩᱞᱴᱟᱹ ᱟᱠᱚ ᱛᱷᱟᱱᱟ ᱨᱮ ᱠᱮᱥ ᱟᱫ ᱠᱚᱣᱟ, ᱡᱟᱦᱟᱸ ᱫᱚ ᱵᱟᱰᱟᱭ ᱟᱠᱟᱱᱟ ᱫᱚ ᱟᱠᱚ ᱥᱟᱢᱟᱡᱤᱠ ᱵᱟᱪᱷᱚᱱᱫᱚ ᱟᱠᱟᱫᱮᱭᱟ ᱠᱚ ᱢᱮᱱᱛᱮ ᱟᱨ ᱜᱤᱫᱟᱹᱨᱮ ᱡᱟᱱᱟᱢ ᱮᱱᱟ, ᱢᱮᱰᱤᱠᱮᱞ ᱤᱧ ᱤᱫᱤ ᱠᱮᱫᱮᱭᱟ ᱠᱷᱟᱹᱛᱤᱨ ᱛᱮ ᱤᱧ ᱫᱚᱠᱚ ᱰᱟᱸᱰᱚᱢᱤᱧ ᱠᱟᱱᱟ ᱢᱮᱱᱛᱮ ᱦᱚᱸ ᱛᱷᱟᱱᱟ ᱨᱮ FIR ᱮ ᱮᱢ ᱟᱠᱟᱫᱼᱟ᱾ ᱛᱚ ᱚᱱᱟ ᱠᱚ ᱤᱫᱤ ᱠᱟᱛᱮᱫ ᱜᱮ ᱚᱱᱟ ᱴᱚᱞᱟ ᱨᱮ ᱢᱤᱫ ᱫᱩᱯᱲᱩᱵ ᱦᱩᱭ ᱞᱮᱱᱟ᱾ ᱫᱮᱞᱟ ᱵᱚᱱ ᱚᱱᱟ ᱨᱮᱱᱟᱜ ᱡᱷᱚᱞᱚᱠ ᱢᱤᱫ ᱫᱷᱟᱣ ᱵᱚᱱ ᱧᱮᱞ ᱞᱮᱜᱮ᱾ ᱟᱹᱛᱩ ᱨᱮ ᱜᱩᱱᱟᱨᱟᱢ ᱢᱩᱨᱢᱩ, ᱱᱩᱭ ᱫᱚ ᱟᱞᱮ ᱢᱟᱨᱮᱫᱟ ᱟᱹᱛᱩ ᱨᱤᱱᱤᱡ ᱠᱟᱱ ᱜᱮᱭᱟᱭ᱾ ᱡᱮ ᱱᱩᱭ ᱚᱲᱟᱜ ᱨᱮ ᱜᱤᱫᱽᱨᱟᱹᱭ ᱦᱩᱭᱮᱱᱟ, ᱠᱩᱞᱦᱤ ᱛᱮ ᱚᱰᱚᱠ ᱠᱮᱫᱮᱭᱟᱭ, ᱢᱮᱰᱤᱠᱮᱞ ᱮ ᱤᱫᱤ ᱠᱮᱫᱮᱭᱟ᱾ ᱵᱟᱦᱟ ᱠᱚ ᱧᱩᱨ ᱟᱠᱟᱱᱟ, ᱜᱤᱫᱽᱨᱟᱹ ᱢᱟᱭ ᱦᱩᱭᱮᱱ ᱜᱮᱭᱟ ᱦᱩᱭ ᱢᱟ, ᱵᱟᱦᱟ ᱠᱚ ᱧᱩᱨ ᱠᱟᱛᱮᱫ ᱢᱮᱰᱤᱠᱮᱞ ᱮ ᱤᱫᱤ ᱠᱮᱫᱮᱭᱟ᱾ ᱟᱞᱮ ᱫᱚ ᱢᱮᱰᱤᱠᱮᱞ ᱤᱫᱤ ᱫᱚ ᱵᱟᱞᱮ ᱢᱟᱱᱟ ᱠᱟᱱᱟ, ᱠᱮᱵᱚᱞ ᱡᱮᱛᱤᱠᱤ ᱡᱟᱦᱮᱨ ᱜᱟᱲ ᱨᱮ ᱯᱩᱨᱵᱚ ᱯᱩᱨᱩᱥᱚ ᱠᱷᱚᱱ ᱡᱟᱦᱟᱸ ᱦᱟᱯᱲᱟᱢ ᱠᱚ ᱫᱤᱥᱚᱢ ᱛᱮᱸᱜᱮᱱ ᱠᱟᱛᱮᱫ ᱡᱟᱦᱟᱸ ᱠᱚ ᱨᱟᱡᱽᱱᱤᱛᱤ ᱠᱚ ᱫᱚᱦᱚ ᱟᱠᱟᱫ, ᱟᱨ ᱚᱱᱟ ᱨᱟᱡᱽᱱᱤᱛᱤ ᱟᱞᱮ ᱞᱮ ᱫᱚᱦᱚ ᱟᱹᱜᱩ ᱟᱠᱟᱫ ᱜᱮᱭᱟ᱾ ᱟᱨ ᱛᱤᱱᱟᱹᱜ ᱵᱚᱸᱜᱟ ᱫᱷᱟᱨ ᱮᱢᱚᱜ ᱠᱟᱛᱷᱟ, ᱤᱱᱟᱹᱜ ᱜᱮ ᱟᱞᱮ ᱞᱮ ᱢᱮᱱ ᱟᱠᱟᱫᱮᱭᱟ ᱟᱡ ᱦᱚᱸ᱾ ᱟᱨ ᱚᱱᱟ ᱮᱢᱚᱜ ᱨᱮᱵᱮᱱ ᱵᱟᱭ ᱨᱮᱵᱮᱱ ᱠᱟᱱᱟ᱾ 5 ᱫᱤᱱ ᱦᱩᱭᱮᱱᱟ᱾ ᱟᱨ ᱩᱞᱴᱟᱹ ᱯᱟᱨᱟ ᱠᱮᱥ ᱟᱠᱟᱫ ᱛᱷᱟᱱᱟ ᱨᱮ, ᱮᱛᱮᱞᱟ ᱮᱢ ᱟᱠᱟᱫ ᱫᱚ ᱵᱟᱝᱟ, ᱟᱯᱮ ᱯᱮ ᱡᱩᱨᱤᱢᱟᱱᱟ ᱟᱠᱟᱫᱮᱭᱟ, ᱰᱟᱸᱰᱚᱢ ᱟᱠᱟᱫᱮᱭᱟ ᱯᱮ, ᱵᱟᱯᱮ ᱟᱞᱮ ᱫᱚ ᱵᱟᱞᱮ ᱰᱟᱸᱰᱚᱢ ᱟᱠᱟᱫᱮᱭᱟ, ᱠᱤᱱᱛᱩ ᱵᱚᱸᱜᱟ ᱫᱷᱟᱨ ᱞᱮ ᱟᱹᱫᱟᱹᱭ ᱟᱠᱟᱫᱮᱭᱟ᱾ ᱵᱚᱸᱜᱟ ᱫᱷᱟᱨ ᱞᱮ ᱟᱹᱫᱟᱹᱭ ᱟᱠᱟᱫᱮᱭᱟ ᱱᱚᱣᱟ ᱠᱷᱟᱹᱛᱤᱨ ᱡᱮ ᱟᱞᱮ ᱫᱚ ᱥᱮᱫᱟᱭ ᱠᱷᱚᱱ ᱦᱟᱯᱲᱟᱢ ᱡᱟᱦᱟᱸᱭ ᱫᱤᱥᱚᱢᱮ ᱛᱮᱸᱜᱮᱱ ᱟᱠᱟᱫ, ᱩᱱᱤ ᱢᱟᱹᱡᱷᱤᱭᱟᱜ ᱠᱟᱛᱷᱟ ᱵᱟᱭ ᱟᱸᱡᱚᱢᱟ ᱢᱟᱱᱮ ᱦᱤ ᱟᱞᱮ ᱱᱩᱭ ᱱᱚᱰᱮ ᱠᱷᱚᱱ ᱞᱮ ᱵᱤᱪᱷᱮᱫᱮᱭᱟ᱾ ᱢᱟᱭᱟᱢ ᱡᱚᱨᱚ ᱟᱠᱟᱱᱟ ᱠᱩᱞᱦᱤ ᱨᱮ, ᱧᱮᱞ ᱟᱠᱟᱫ ᱟᱞᱮ ᱢᱟᱹᱡᱷᱤ ᱢᱚᱬᱮ ᱦᱚᱲ᱾ ᱠᱩᱞᱦᱤ ᱨᱮ ᱢᱟᱭᱟᱢ ᱡᱚᱨᱚᱜ ᱠᱟᱱᱟ, ᱩᱱᱠᱩ ᱞᱮ ᱟᱹᱫᱟᱹᱭ ᱟᱠᱟᱫ ᱠᱚᱣᱟ᱾ ᱟᱨ ᱟᱡ ᱥᱩᱢᱩᱝ ᱫᱚ ᱵᱟᱞᱮ ᱟᱹᱫᱟᱹᱭ ᱠᱟᱱᱟ, ᱱᱚᱣᱟ ᱫᱚ ᱡᱚᱛᱚ ᱦᱚᱲ ᱜᱮ, ᱡᱟᱦᱟᱸᱭ ᱦᱚᱲ ᱱᱚᱝᱠᱟᱭ ᱠᱟᱹᱢᱤ ᱠᱷᱟᱱ ᱩᱱᱤ ᱫᱚᱞᱮ ᱟᱹᱫᱟᱹᱭ ᱠᱟᱱᱟ᱾ ᱟᱨᱦᱚᱸ ᱚᱸᱰᱮ ᱵᱟᱰᱟᱭ ᱧᱟᱢ ᱟᱠᱟᱱᱟ ᱫᱚ ᱜᱩᱱᱟᱹᱨᱟᱢ ᱢᱩᱨᱢᱩ ᱫᱚ ᱡᱟᱦᱟᱸ ᱢᱤᱫ ᱥᱮᱸᱜᱮᱞ ᱚᱵᱷᱤᱡᱟᱱ ᱨᱤᱱ ᱵᱷᱚᱠᱛᱚ ᱠᱟᱱᱟᱭ ᱢᱮᱱᱛᱮ ᱦᱚᱸ ᱵᱟᱰᱟᱭ ᱧᱟᱢ ᱟᱠᱟᱱᱟ᱾ ᱟᱨ ᱥᱮᱸᱜᱮᱞ ᱚᱵᱷᱤᱡᱟᱱ ᱨᱤᱱ ᱵᱷᱚᱠᱛᱚ ᱠᱚ ᱡᱟᱭᱜᱟ ᱡᱟᱭᱜᱟ ᱨᱮᱵᱚ ᱧᱮᱞ ᱟᱠᱟᱫ ᱠᱚᱣᱟ, ᱱᱚᱝᱠᱟ ᱢᱟᱹᱡᱷᱤ ᱢᱚᱬᱮ ᱦᱚᱲ ᱠᱚ ᱟᱨ ᱵᱟᱝᱢᱟ ᱥᱟᱶᱛᱟ ᱪᱮᱛᱟᱱ ᱨᱮ ᱥᱤᱫᱷᱟᱹ FIR ᱠᱚ ᱮᱢ ᱟᱠᱟᱫᱼᱟ᱾ ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱚᱨᱩᱨ ᱮᱢᱚᱜ ᱯᱮ᱾ ᱟᱨ ᱚᱠᱚᱭ ᱠᱚ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ, ᱞᱚᱜᱚᱱ ᱛᱮ ᱞᱚᱜᱚᱱ ᱵᱚ ᱥᱟᱵᱥᱠᱨᱟᱭᱤᱵ ᱠᱟᱜ ᱢᱟ ᱟᱨ ᱵᱮᱞ ᱟᱭᱠᱚᱱ ᱦᱚᱸ ᱵᱚ ᱫᱟᱵᱟᱣ ᱛᱚᱨᱟ ᱠᱟᱜ ᱢᱟ᱾